ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱟᱯᱮ ᱠᱞᱤᱭᱟᱨ ᱟᱯᱮᱭᱟᱹᱧ ᱟᱨ ᱞᱟᱹᱭ ᱟᱯᱮᱭᱟᱹᱧ ᱤᱭᱩᱴᱩᱵᱽ ᱯᱨᱮᱡᱮᱱᱴ ᱴᱟᱭᱤᱢ ᱨᱮ ᱢᱚᱱᱤᱴᱟᱭᱡᱮᱥᱚᱱ ᱮᱢᱚᱜ ᱠᱟᱱᱟᱭ ᱥᱮ ᱵᱟᱝᱟ᱾ ᱟᱨᱦᱚᱸ ᱱᱤᱛᱚᱜ ᱡᱟᱦᱟᱸᱭ ᱱᱟᱣᱟ ᱠᱟᱛᱮ ᱢᱚᱱᱤᱴᱟᱭᱡᱮᱥᱚᱱ ᱚᱱ ᱞᱟᱹᱜᱤᱫ ᱟᱵᱮᱫᱚᱱ ᱮᱫᱟ ᱯᱮ, ᱱᱩᱠᱩᱣᱟᱜ ᱟᱵᱮᱫᱚᱱ ᱵᱩᱜᱤᱭᱟ ᱥᱮ ᱵᱟᱹᱲᱤᱡᱼᱟ, ᱡᱟᱦᱟᱸᱭ ᱚᱞᱨᱮᱰᱤ ᱟᱵᱮᱫᱚᱱ ᱞᱟᱹᱜᱤᱫ ᱵᱷᱮᱡᱟ ᱠᱟᱫᱟ ᱯᱮ, ᱱᱩᱠᱩᱣᱟᱜ ᱛᱤᱱᱟᱹᱜ ᱫᱤᱱ ᱵᱷᱤᱛᱨᱤ ᱨᱮ ᱢᱚᱱᱤᱴᱟᱭᱡᱮᱥᱚᱱ ᱚᱱ ᱦᱩᱭᱩᱜᱼᱟ, ᱤᱱᱟᱹ ᱠᱚᱜᱮ ᱱᱤᱭᱟᱹ ᱵᱷᱤᱰᱤᱭᱳ ᱨᱮ ᱠᱞᱤᱭᱟᱨ ᱟᱯᱮᱭᱟᱹᱧ᱾ ᱯᱩᱭᱞᱩ ᱞᱟᱹᱭ ᱞᱟᱹᱜᱤᱫ ᱤᱭᱩᱴᱩᱵᱽ ᱢᱚᱱᱤᱴᱟᱭᱡᱮᱥᱚᱱ ᱮᱢᱚᱜ ᱠᱟᱱᱟᱭ ᱥᱮ ᱵᱟᱝᱟ? ᱤᱭᱩᱴᱩᱵᱽ ᱢᱚᱱᱤᱴᱟᱭᱡᱮᱥᱚᱱ ᱮᱢᱚᱜ ᱠᱟᱱᱟᱭ᱾ ᱱᱤᱭᱟᱹ ᱥᱚᱢᱚᱭ ᱵᱮᱥᱤᱨ ᱵᱷᱟᱜᱽ ᱤᱭᱩᱴᱩᱵᱽ ᱢᱮᱢᱵᱟᱨ ᱦᱚᱞᱤᱰᱮ ᱢᱟᱱᱟᱣ ᱫᱟᱠᱚ ᱟᱨ ᱤᱱᱟᱹ ᱠᱷᱟᱹᱛᱤᱨ ᱤᱭᱩᱴᱩᱵᱽ ᱢᱚᱱᱤᱴᱟᱭᱡᱮᱥᱚᱱ ᱱᱟᱢᱛᱮ ᱠᱟᱹᱴᱤᱡ ᱫᱮᱨᱤ ᱦᱩᱭ ᱫᱟᱲᱮᱭᱟᱜᱼᱟ᱾ ᱱᱤᱛᱚᱜ ᱱᱟᱢ ᱯᱮ, 1-2 ᱢᱟᱥ ᱯᱚᱨᱮ ᱱᱟᱢ ᱯᱮ, ᱛᱚᱵᱮ ᱢᱚᱱᱤᱴᱟᱭᱡᱮᱥᱚᱱ ᱱᱟᱢ᱾ ᱟᱢᱟᱜ ᱠᱚᱱᱴᱮᱱᱴ ᱡᱩᱫᱤ ᱵᱷᱟᱹᱜᱤ ᱛᱟᱦᱮᱱᱟ, ᱟᱢᱟᱜ ᱯᱨᱟᱯᱚ ᱫᱚ ᱟᱢᱜᱮᱢ ᱱᱟᱢᱟ᱾ ᱠᱟᱛᱷᱟ ᱨᱮᱜᱮ ᱢᱮᱱᱟᱜᱼᱟ, ᱡᱮᱢᱚᱱ ᱠᱚᱨᱢᱚ ᱛᱮᱢᱚᱱ ᱯᱷᱚᱞ᱾ ᱛᱮᱦᱮᱧ ᱤᱧᱤᱡ ᱜᱟᱛᱮᱭᱟᱜ ᱢᱤᱫᱴᱮᱱ ᱤᱭᱩᱴᱩᱵᱽ ᱪᱮᱱᱮᱞ ᱢᱚᱱᱤᱴᱟᱭᱡᱮᱥᱚᱱ ᱮᱢᱟ ᱫᱮᱭᱟ ᱠᱚ ᱟᱨ ᱤᱱᱟᱹ ᱧᱮᱞ ᱠᱟᱛᱮ ᱤᱧ ᱠᱷᱩᱥᱤ ᱜᱤᱧ ᱵᱩᱡᱷᱟᱹᱣ ᱠᱮᱫᱟ᱾ ᱟᱨ ᱤᱱᱟᱹ ᱠᱷᱟᱹᱛᱤᱨ ᱟᱯᱮ ᱞᱟᱹᱭ ᱟᱯᱮ ᱠᱟᱹᱱᱟᱹᱧ ᱤᱭᱩᱴᱩᱵᱽ ᱱᱟᱣᱟ ᱠᱟᱛᱮ ᱢᱚᱱᱤᱴᱟᱭᱡᱮᱥᱚᱱ ᱮᱢᱚᱜ ᱠᱟᱱᱟᱭ᱾ ᱡᱟᱦᱟᱸᱭ ᱤᱭᱩᱴᱩᱵᱽ ᱜᱟᱛᱮ ᱠᱚ ᱢᱚᱱᱮ ᱫᱟᱯᱮ ᱤᱭᱩᱴᱩᱵᱽ ᱢᱚᱱᱤᱴᱟᱭᱡᱮᱥᱚᱱ ᱮᱢᱚᱜ ᱠᱟᱱᱟᱭ ᱥᱮ ᱵᱟᱝᱟ, ᱵᱟᱝ ᱯᱮ ᱵᱩᱡᱽ ᱫᱟᱲᱮᱭᱟᱜ ᱠᱟᱱᱟ, ᱛᱚ ᱟᱯᱮ ᱜᱟᱛᱮ ᱠᱚᱧ ᱞᱟᱹᱭ ᱟᱯᱮ ᱠᱟᱱᱟ, ᱪᱤᱱᱛᱟᱹ ᱨᱮᱱᱟᱜ ᱠᱳᱱᱳ ᱫᱚᱨᱠᱟᱨ ᱜᱮ ᱵᱟᱹᱪᱩᱜᱼᱟ᱾ ᱤᱭᱩᱴᱩᱵᱽ ᱢᱚᱱᱤᱴᱟᱭᱡᱮᱥᱚᱱ ᱮᱢᱚᱜ ᱠᱟᱱᱟᱭ, ᱛᱚᱵᱮ ᱠᱟᱹᱴᱤᱡ ᱞᱮᱴ ᱦᱩᱭ ᱫᱟᱲᱮᱭᱟᱜᱼᱟ᱾ ᱟᱯᱮ ᱡᱟᱦᱟᱸᱭ ᱢᱚᱱᱤᱴᱟᱭᱡᱮᱥᱚᱱ ᱚᱱ ᱞᱟᱹᱜᱤᱫ ᱚᱞᱨᱮᱰᱤ ᱤᱭᱩᱴᱩᱵᱽ ᱨᱮ ᱵᱷᱮᱡᱟᱣ ᱠᱟᱫᱟ ᱯᱮ, ᱟᱯᱮ ᱪᱤᱱᱛᱟᱹᱭ ᱫᱟᱯᱮ ᱢᱚᱱᱤᱴᱟᱭᱡᱮᱥᱚᱱ ᱧᱟᱢᱚᱜᱼᱟ ᱥᱮ ᱵᱟᱝᱟ, ᱛᱚ ᱫᱤᱥᱚᱢ ᱨᱮᱱᱟᱜ ᱚᱱᱮ ᱚᱱᱠᱟᱱ ᱚᱵᱚᱥᱛᱷᱟ, ᱢᱚᱱᱤᱴᱟᱭᱡᱮᱥᱚᱱ ᱧᱟᱢᱚᱜᱼᱟ ᱥᱮ ᱵᱟᱝᱟ, ᱚᱱᱮ ᱚᱱᱠᱟ ᱵᱷᱟᱵᱟᱭ ᱫᱟᱯᱮ ᱚᱠᱚᱭ ᱡᱟᱦᱟᱸᱭ ᱠᱚ, ᱛᱚ ᱵᱷᱟᱵᱟ ᱨᱮᱱᱟᱜ ᱠᱳᱱᱳ ᱫᱚᱨᱠᱟᱨ ᱜᱮ ᱵᱟᱹᱪᱩᱜᱼᱟ᱾ ᱥᱳ ᱯᱷᱨᱮᱱᱰ, ᱢᱚᱱᱤᱴᱟᱭᱡᱮᱥᱚᱱ ᱧᱟᱢᱚᱜᱼᱟ᱾ ᱛᱮᱦᱮᱧ ᱦᱩᱭᱩᱜ, ᱜᱟᱯᱟ ᱦᱩᱭᱩᱜ, 2-3 ᱢᱟᱥ ᱯᱚᱨ ᱦᱩᱭᱩᱜ, ᱛᱚᱵᱮ ᱢᱚᱱᱤᱴᱟᱭᱡᱮᱥᱚᱱ ᱧᱟᱢᱚᱜᱼᱟ᱾ ᱡᱚᱠᱷᱚᱱ ᱜᱮ ᱤᱭᱩᱴᱩᱵᱽ ᱴᱤᱢ ᱟᱢᱟᱜ ᱪᱮᱱᱮᱞ ᱨᱤᱵᱷᱤᱭᱩ ᱠᱟᱛᱮ ᱧᱮᱞᱟᱭ ᱡᱮ ᱟᱢᱟᱜ ᱪᱮᱱᱮᱞ ᱨᱮᱱᱟᱜ ᱡᱷᱚᱛᱚᱣᱟᱜ ᱜᱮ ᱴᱷᱤᱠ ᱢᱮᱱᱟᱜᱼᱟ, ᱛᱚᱠᱷᱚᱱ ᱜᱮ ᱟᱢ ᱤᱭᱩᱴᱩᱵᱽ ᱢᱚᱱᱤᱴᱟᱭᱡᱮᱥᱚᱱ ᱮ ᱮᱢᱟᱢᱟᱭ᱾ ᱛᱚᱵᱮ ᱴᱟᱭᱤᱢ ᱡᱟᱹᱥᱛᱤ ᱞᱟᱜᱟᱣ ᱫᱟᱲᱮᱭᱟᱜᱼᱟ, ᱢᱚᱱ ᱵᱟᱝ ᱯᱮ ᱠᱷᱟᱨᱟᱯ ᱛᱟᱯᱮᱭᱟ, ᱫᱷᱳᱨᱡᱚ ᱫᱚᱦᱚᱭ ᱯᱮ᱾ ᱟᱨ ᱡᱟᱦᱟᱸᱭᱟᱜ ᱪᱮᱱᱮᱞ ᱨᱮ 4000 ᱜᱷᱚᱱᱴᱟ ᱣᱟᱪ ᱴᱟᱭᱤᱢ ᱟᱨ 1000 ᱥᱟᱵᱥᱠᱨᱟᱭᱵᱟᱨ ᱵᱷᱚᱡᱟᱣ ᱟᱠᱟᱱ ᱜᱮ ᱠᱷᱟᱱ, ᱟᱯᱮ ᱵᱷᱟᱵᱟᱭ ᱫᱟᱯᱮ ᱡᱮ ᱤᱭᱩᱴᱩᱵᱽ ᱴᱤᱢ ᱴᱷᱮᱱ ᱢᱚᱱᱤᱴᱟᱭᱡᱮᱥᱚᱱ ᱞᱟᱹᱜᱤᱫ ᱵᱷᱮᱡᱟᱭᱟᱯᱮ, ᱚᱱᱟ ᱢᱟᱲᱟᱝ ᱨᱮᱜᱮ ᱤᱧ ᱞᱟᱹᱭ ᱟᱯᱮ ᱜᱮ, ᱟᱯᱮ ᱱᱤᱡᱮ ᱜᱮ ᱨᱤᱵᱷᱤᱭᱩ ᱠᱟᱛᱮ ᱪᱮᱱᱮᱞ ᱨᱮ ᱧᱮᱞ ᱯᱮ ᱡᱮ 4000 ᱜᱷᱚᱱᱴᱟ ᱣᱟᱪ ᱴᱟᱭᱤᱢ ᱟᱨ 1000 ᱥᱟᱵᱥᱠᱨᱟᱭᱵᱟᱨ ᱦᱩᱭ ᱠᱟᱱᱟ ᱥᱮ ᱵᱟᱝ ᱵᱷᱚᱡᱟᱣ ᱠᱟᱱᱟ, ᱚᱱᱟ ᱟᱯᱮ ᱱᱤᱡᱮ ᱨᱤᱵᱷᱤᱭᱩ ᱠᱟᱛᱮ ᱧᱮᱞ ᱯᱮ, ᱛᱟᱨᱯᱚᱨᱮ ᱤᱭᱩᱴᱩᱵᱽ ᱴᱤᱢ ᱴᱷᱮᱱ ᱟᱯᱮ ᱵᱷᱮᱡᱟᱭᱟᱯᱮ᱾ ᱟᱨ ᱡᱟᱦᱟᱸᱭᱟᱜ ᱪᱮᱱᱮᱞ ᱨᱮ ᱡᱷᱚᱛᱚᱣᱟᱜ ᱜᱮ ᱠᱚᱢᱯᱞᱤᱴ ᱠᱟᱱᱟ, ᱟᱵᱮᱫᱚᱱ ᱞᱟᱹᱜᱤᱫ ᱵᱷᱮᱡᱟᱭᱟᱯᱮ ᱥᱮ ᱵᱟᱝᱟ, ᱚᱱᱠᱟ ᱵᱟᱨᱭᱟ ᱢᱚᱱᱳᱵᱷᱟᱵ ᱛᱮ ᱢᱮᱱᱟᱜ ᱯᱮᱭᱟ, ᱱᱩᱠᱩ ᱜᱤᱧ ᱞᱟᱹᱭ ᱟᱠᱚ ᱜᱮ, ᱛᱚ ᱟᱯᱮ ᱵᱷᱮᱡᱟᱭᱯᱮ᱾ ᱟᱵᱮᱫᱚᱱ ᱠᱟᱛᱮ ᱫᱚᱦᱚ ᱞᱮᱠᱷᱟᱱ ᱟᱠᱚ ᱴᱷᱮᱱ ᱥᱤᱨᱤᱭᱟᱞ ᱵᱷᱟᱵᱛᱮ ᱛᱟᱦᱮᱱᱟ, ᱟᱨ ᱡᱚᱠᱷᱚᱱ ᱢᱚᱱᱤᱴᱟᱭᱡᱮᱥᱚᱱ ᱮᱢ ᱥᱴᱟᱨᱴ ᱟᱠᱚ, ᱛᱚᱠᱷᱚᱱ ᱥᱤᱨᱤᱭᱟᱞ ᱵᱷᱟᱵ ᱛᱮᱜᱮ ᱢᱚᱱᱤᱴᱟᱭᱡᱮᱥᱚᱱ ᱮᱢᱟ ᱯᱮᱭᱟ ᱠᱚ᱾ ᱢᱟᱲᱟᱝ ᱨᱮᱜᱮᱧ ᱞᱟᱹᱭ ᱠᱟᱫᱟ, ᱤᱭᱩᱴᱩᱵᱽ ᱢᱚᱱᱤᱴᱟᱭᱡᱮᱥᱚᱱ ᱮᱢᱚᱜ ᱠᱟᱱᱟ ᱠᱚ᱾ ᱱᱤᱭᱟᱹ ᱥᱚᱢᱚᱭ ᱤᱭᱩᱴᱩᱵᱽ ᱨᱮ ᱠᱚᱢ ᱦᱚᱲ ᱠᱚ ᱠᱟᱹᱢᱤ ᱠᱟᱱ ᱨᱮᱦᱚᱸ ᱪᱤᱠᱟᱹ ᱠᱟᱱᱟ, ᱚᱠᱚᱭᱟᱜ ᱯᱚᱨ ᱚᱠᱚᱭᱟᱜ ᱪᱮᱱᱮᱞ ᱥᱤᱨᱤᱭᱟᱞ ᱵᱷᱟᱵᱛᱮ ᱪᱮᱫ ᱞᱮᱠᱟ ᱢᱮᱱᱟᱜᱼᱟ, ᱩᱱᱤ ᱚᱱᱠᱟ ᱜᱮ ᱢᱚᱱᱤᱴᱟᱭᱡᱮᱥᱚᱱ ᱧᱟᱢᱮᱜᱼᱟᱭ᱾ ᱛᱚᱵᱮ ᱡᱟᱦᱟᱸ ᱛᱤᱱ ᱨᱮᱜᱮ ᱟᱢᱟᱜ ᱪᱮᱱᱮᱞ ᱨᱮᱱᱟᱝ ᱢᱚᱱᱤᱴᱟᱭᱡᱮᱥᱚᱱ ᱤᱱᱮᱵᱚᱞ ᱦᱩᱭ ᱫᱟᱲᱮᱭᱟᱜᱼᱟ᱾ ᱛᱚᱵᱮ ᱟᱢᱟᱜ ᱤᱪᱪᱷᱟᱹ, ᱟᱢ ᱡᱟᱦᱟᱸ ᱛᱤᱱ ᱨᱮᱜᱮᱢ ᱮᱯᱞᱟᱭᱟ, ᱛᱮᱦᱮᱧᱮᱢ ᱮᱯᱞᱟᱭᱟ ᱠᱤ 2-3 ᱢᱟᱥ ᱯᱚᱨᱮᱢ ᱮᱯᱞᱟᱭᱟ, ᱡᱟᱦᱟᱸ ᱛᱤᱱ ᱨᱮᱜᱮᱢ ᱮᱯᱞᱟᱭᱟ, ᱟᱢ ᱱᱚᱝᱠᱟ ᱥᱤᱨᱤᱭᱟᱞ ᱵᱷᱟᱵ ᱛᱮᱜᱮ ᱢᱚᱱᱤᱴᱟᱭᱡᱮᱥᱚᱱ ᱮᱢᱚᱜᱼᱟ ᱠᱚ, ᱡᱮᱨᱚᱠᱚᱢ ᱥᱤᱨᱤᱭᱟᱞ ᱵᱷᱟᱵ ᱛᱮ ᱱᱚᱝᱠᱟ ᱜᱮ ᱢᱚᱱᱤᱴᱟᱭᱡᱮᱥᱚᱱ ᱯᱚᱨ ᱯᱚᱨ ᱥᱤᱨᱤᱭᱟᱞ ᱵᱷᱟᱵ ᱛᱮᱜᱮ ᱧᱟᱢᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱤᱱᱟᱹᱜᱮ ᱠᱟᱛᱷᱟ ᱛᱟᱦᱮᱸ ᱠᱟᱱᱟ ᱡᱮ ᱚᱠᱚᱭ ᱱᱟᱣᱟ ᱱᱟᱣᱟ ᱤᱭᱩᱴᱩᱵᱟᱨ ᱱᱩᱠᱩ ᱵᱟᱠᱚ ᱵᱩᱡᱽ ᱫᱟᱲᱮᱭᱟᱜ ᱠᱟᱱᱟ ᱠᱚ᱾ ᱛᱚ ᱱᱤᱭᱟᱹ ᱵᱷᱤᱰᱤᱭᱳ ᱧᱮᱞ ᱯᱚᱨ ᱠᱷᱚᱱᱟᱜ ᱵᱩᱡᱷᱟᱹᱣ ᱫᱟᱲᱮ ᱠᱟᱫᱟ ᱯᱮ ᱟᱨ ᱤᱭᱩᱴᱩᱵᱽ ᱱᱟᱣᱟ ᱠᱟᱛᱮ ᱢᱚᱱᱤᱴᱟᱭᱡᱮᱥᱚᱱ ᱮᱢᱚᱜ ᱠᱟᱱᱟᱭ᱾ ᱱᱤᱭᱟᱹ ᱵᱷᱤᱰᱤᱭᱳ ᱡᱩᱫᱤ ᱠᱩᱥᱤ ᱟᱠᱟᱫ ᱛᱤᱱᱟ ᱯᱮ, ᱢᱤᱫᱴᱮᱱ ᱞᱟᱭᱤᱠ ᱟᱜ ᱯᱮ ᱟᱨ ᱵᱷᱤᱰᱤᱭᱳ ᱥᱮᱭᱟᱨ ᱠᱟᱜ ᱯᱮ, ᱟᱨ ᱡᱩᱫᱤ ᱵᱟᱝ ᱠᱩᱥᱤ ᱟᱠᱟᱫ ᱠᱟᱱᱟ ᱯᱮ, ᱞᱟᱛᱟᱨ ᱨᱮ ᱢᱤᱫᱴᱮᱱ ᱠᱚᱢᱮᱱᱴ ᱟᱱ ᱯᱮ᱾ ᱟᱨ ᱛᱮᱦᱮᱧ ᱞᱮᱠᱟ ᱟᱯᱮ ᱴᱷᱮᱱ ᱠᱷᱚᱱᱟᱜ ᱵᱤᱫᱟᱹᱭ ᱤᱧ ᱦᱟᱛᱟᱣ ᱮᱫᱟ᱾ ᱫᱮᱠᱷᱟ ᱦᱩᱭᱩᱜᱼᱟ ᱱᱮᱠᱥᱴ᱾